ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱫᱤᱥᱚᱢ ᱦᱚᱲ ᱴᱷᱮᱱ ᱠᱟᱛᱷᱟᱧ ᱫᱚᱦᱚᱭᱮᱫᱟ ᱡᱮ ᱚᱞᱪᱤᱠᱤ ᱫᱚ ᱟᱵᱚ ᱥᱟᱱᱛᱟᱞ ᱠᱚᱣᱟᱜ ᱢᱤᱫᱴᱮᱱ ᱩᱯᱨᱩᱢ ᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱱᱚᱣᱟ ᱚᱞᱪᱤᱠᱤ ᱟᱵᱤᱥᱠᱟᱨ ᱟᱠᱟᱫᱟ᱾ ᱟᱨ 2025 ᱛᱮ 100 ᱥᱟᱞ ᱦᱩᱭᱩᱜᱼᱟ᱾ ᱢᱮᱱᱠᱷᱟᱱ ᱪᱤᱱᱛᱟ ᱨᱮᱭᱟᱜ ᱵᱤᱥᱚᱭ ᱫᱚ ᱱᱚᱣᱟ ᱜᱮ, ᱱᱤᱛ ᱦᱟᱹᱵᱤᱡ ᱛᱮ ᱚᱞᱪᱤᱠᱤ ᱨᱮᱭᱟᱜ ᱩᱱᱟᱹᱜ ᱯᱨᱚᱪᱟᱨ ᱯᱨᱚᱥᱟᱨ ᱵᱟᱝ ᱦᱩᱭ ᱫᱟᱲᱮ ᱠᱟᱣᱫᱟ᱾ ᱵᱟᱝᱜᱟᱞ ᱨᱮᱫᱚ ᱵᱟᱝᱜᱟᱞ ᱥᱚᱨᱠᱟᱨ ᱚᱞᱪᱤᱠᱤ ᱛᱮ ᱯᱟᱲᱦᱟᱜ ᱨᱮᱭᱟᱜ ᱟᱹᱭᱫᱟᱹᱨᱤ ᱮᱢ ᱠᱟᱣᱟᱫ ᱠᱚᱣᱟ᱾ ᱟᱥᱟᱢ ᱥᱚᱨᱠᱟᱨ ᱦᱚᱸ ᱚᱞᱪᱤᱠᱤ ᱛᱮ ᱯᱟᱲᱦᱟᱜ ᱨᱮᱭᱟᱜ ᱟᱹᱭᱫᱟᱹᱨᱤ ᱮᱢᱟᱣᱟᱫ ᱠᱚᱣᱟ᱾ ᱟᱨ ᱩᱲᱤᱥᱥᱟ ᱨᱮᱦᱚᱸ ᱚᱞᱪᱤᱠᱤ ᱛᱮᱠᱚ ᱯᱟᱲᱦᱟᱜ ᱠᱟᱱ ᱜᱮᱭᱟ᱾ ᱢᱮᱱᱠᱷᱟᱱ ᱡᱟᱦᱟᱸ ᱡᱷᱟᱲᱠᱷᱚᱸᱰ ᱫᱚ ᱟᱹᱫᱤᱵᱟᱹᱥᱤ ᱵᱟᱦᱩᱞ ᱨᱟᱡᱽ ᱢᱮᱱᱛᱮ ᱠᱚ ᱢᱮᱛᱟᱜ ᱠᱟᱱᱟ, ᱱᱚᱰᱮ ᱜᱮ ᱚᱞᱪᱤᱠᱤ ᱨᱮᱭᱟᱜ ᱯᱟᱲᱦᱟᱭ ᱵᱟᱝ ᱥᱩᱨᱩ ᱟᱠᱟᱱᱟ᱾ ᱱᱚᱣᱟ ᱫᱚ ᱟᱹᱰᱤ ᱪᱤᱱᱛᱟ ᱨᱮᱭᱟᱜ ᱵᱤᱥᱚᱭ ᱠᱟᱱᱟ᱾ ᱚᱱᱟ ᱤᱭᱟᱹᱛᱮ ᱵᱚᱭᱦᱟ ᱠᱚ, ᱢᱤᱥᱨᱟ ᱠᱚ, ᱟᱵᱚ ᱯᱩᱨᱟᱹ ᱡᱳᱨᱥᱳᱨ ᱞᱟᱜᱟᱣ ᱦᱩᱭᱩᱜ ᱛᱟᱵᱚᱱᱟ ᱚᱞᱪᱤᱠᱤ ᱨᱮᱭᱟᱜ ᱯᱨᱚᱪᱟᱨ ᱯᱨᱚᱥᱟᱨ ᱞᱟᱹᱜᱤᱫ, ᱚᱞᱪᱤᱠᱤ ᱥᱮᱬᱟᱭ ᱞᱟᱹᱜᱤᱫ᱾ ᱟᱛᱳ ᱟᱛᱳ ᱚᱞᱪᱤᱠᱤ ᱵᱚᱱ ᱯᱨᱚᱪᱟᱨ ᱢᱟ, ᱟᱯᱱᱟᱨ ᱚᱲᱟᱜ ᱨᱮᱦᱚᱸ ᱚᱞᱪᱤᱠᱤ ᱵᱚᱱ ᱥᱮᱬᱟ ᱟᱠᱚ ᱢᱟ, ᱟᱯᱱᱟᱨ ᱨᱮᱱ ᱜᱤᱫᱟᱹᱨ ᱵᱩᱛᱩᱨ ᱦᱚᱸ ᱚᱞᱪᱤᱠᱤ ᱵᱚᱱ ᱥᱮᱬᱟ ᱟᱠᱚ ᱢᱟ᱾ ᱛᱚᱵᱮ ᱜᱮ ᱚᱞᱪᱤᱠᱤ ᱟᱵᱚᱣᱟᱜ ᱞᱟᱦᱟ ᱥᱮᱫ ᱮ ᱛᱟᱲᱟᱢᱟ᱾ ᱟᱨ ᱡᱷᱟᱲᱠᱷᱚᱸᱰ ᱥᱚᱨᱠᱟᱨ ᱴᱷᱮᱱ ᱟᱵᱚ ᱱᱚᱣᱟ ᱯᱩᱨᱡᱳᱨ ᱫᱟᱹᱵᱤ ᱵᱚᱱ ᱫᱚᱦᱚᱭ ᱢᱟ, ᱛᱤᱱᱟᱹᱜ ᱡᱚᱞᱫᱤ ᱦᱩᱭ ᱫᱟᱲᱮᱭᱟᱜᱼᱟ ᱚᱞᱪᱤᱠᱤ ᱛᱮ ᱯᱟᱲᱦᱟᱭ ᱱᱚᱰᱮ ᱮᱦᱚᱵ ᱢᱟ᱾ KG two PG Ol Chiki ᱛᱮ ᱯᱟᱲᱦᱟᱭ ᱮᱦᱚᱵᱚᱜ ᱢᱟ᱾ ᱱᱚᱰᱮ ᱡᱷᱟᱲᱠᱷᱚᱸᱰ ᱫᱚ ᱟᱹᱫᱤᱵᱟᱹᱥᱤᱭᱟᱜ ᱵᱟᱦᱩᱞ ᱨᱟᱡᱽ ᱠᱟᱱᱟ, ᱢᱮᱱᱠᱷᱟᱱ ᱱᱚᱰᱮ ᱜᱮ ᱚᱞᱪᱤᱠᱤ ᱨᱮᱭᱟᱜ ᱥᱛᱷᱤᱛᱤ ᱟᱹᱰᱤ ᱫᱚᱭᱱᱤᱭ ᱢᱮᱱᱟᱜᱼᱟ᱾ ᱱᱤᱛ ᱦᱟᱹᱵᱤᱡ ᱡᱷᱟᱲᱠᱷᱚᱸᱰ ᱥᱚᱨᱠᱟᱨ ᱚᱞᱪᱤᱠᱤ ᱯᱟᱲᱦᱟᱣ ᱵᱟᱭ ᱮᱦᱚᱵ ᱟᱠᱟᱫᱼᱟ᱾ ᱟᱵᱚ ᱱᱤᱛᱚᱜ ᱯᱩᱨᱟᱹ ᱡᱳᱨᱥᱳᱨ ᱞᱟᱜᱟᱣ ᱦᱩᱭᱩᱜ ᱛᱟᱵᱚᱱᱟ, ᱚᱠᱟ ᱞᱮᱠᱟ ᱥᱚᱨᱠᱟᱨ ᱚᱞᱪᱤᱠᱤ ᱱᱚᱰᱮ ᱵᱚᱱ ᱞᱟᱹᱜᱩ ᱦᱚᱪᱚᱭᱮᱭᱟ, ᱦᱟᱨ ᱦᱟᱞ ᱛᱮᱵᱚᱱ ᱞᱟᱹᱜᱩ ᱦᱚᱪᱚᱭᱮᱭᱟ᱾ ᱱᱚᱣᱟ ᱟᱱᱫᱳᱞᱚᱱ ᱡᱮ ᱠᱚ ᱠᱚᱨᱟᱣ ᱮᱫᱟ, ᱚᱱᱟᱨᱮ ᱡᱳᱨᱥᱳᱨ ᱠᱟᱛᱮ ᱟᱵᱚ ᱵᱷᱟᱜᱽ ᱦᱟᱛᱟᱣ ᱪᱟᱹᱦᱤ᱾ ᱡᱮᱢᱚᱱ ᱡᱷᱟᱲᱠᱷᱚᱸᱰ ᱥᱚᱨᱠᱟᱨ ᱵᱚᱱ ᱢᱚᱡᱽᱵᱩᱨ ᱫᱟᱲᱮᱭᱟᱭᱟ ᱱᱚᱰᱮ ᱚᱞᱪᱤᱠᱤ ᱞᱟᱹᱜᱩ ᱨᱮᱭᱟᱜ᱾ ᱟᱨ ᱡᱟᱦᱟᱸᱭ ᱵᱚᱭᱦᱟ ᱵᱩᱦᱤᱱ ᱚᱞᱪᱤᱠᱤ ᱠᱚ ᱵᱤᱨᱳᱫᱷ ᱫᱟ, ᱩᱱᱠᱩ ᱴᱷᱮᱡ ᱱᱤᱵᱮᱫᱚᱱ ᱢᱮᱱᱟᱜᱼᱟ, ᱨᱤᱠᱩᱭᱮᱥᱴ ᱢᱮᱱᱟᱜᱼᱟ, ᱚᱞᱪᱤᱠᱤ ᱫᱚ ᱟᱞᱚᱯᱮ ᱵᱤᱨᱳᱫᱷ ᱛᱟᱵᱚᱱᱟ᱾ ᱱᱚᱣᱟ ᱫᱚ ᱟᱵᱚᱣᱟᱜ ᱢᱤᱫᱴᱮᱱ ᱩᱯᱨᱩᱢ ᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ 8ᱣᱤ ᱚᱱᱩᱥᱩᱪᱤ ᱨᱮ ᱥᱟᱱᱛᱷᱟᱞᱤ ᱵᱷᱟᱥᱟ ᱥᱮᱞᱮᱫ ᱟᱠᱟᱱᱟ᱾ ᱟᱯᱱᱟᱨ ᱯᱟᱹᱨᱥᱤ ᱛᱮ ᱚᱞᱚᱜ ᱯᱟᱲᱦᱟᱜ ᱨᱮᱭᱟᱜ ᱟᱹᱭᱫᱟᱹᱨᱤ ᱥᱚᱨᱠᱟᱨ ᱮ ᱮᱢᱟᱣᱟᱵᱚᱱᱟ, ᱡᱩᱫᱤ ᱟᱵᱚ ᱡᱩᱢᱤᱫ ᱵᱚᱱ ᱛᱟᱦᱮᱱ ᱠᱷᱟᱱ᱾ ᱚᱱᱟᱛᱮ ᱵᱚᱭᱦᱟ, ᱡᱚᱛᱚ ᱵᱚᱱ ᱡᱩᱢᱤᱫᱚᱜ ᱢᱟ, ᱫᱮ ᱡᱷᱟᱲᱠᱷᱚᱸᱰ ᱨᱮ ᱚᱞᱪᱤᱠᱤ ᱵᱚᱱ ᱞᱟᱹᱜᱩ ᱦᱚᱪᱚᱭ ᱢᱟ, ᱥᱚᱨᱠᱟᱨ ᱵᱚᱱ ᱢᱚᱡᱽᱵᱩᱨᱮ ᱢᱟ, ᱚᱞᱪᱤᱠᱤ ᱛᱮ ᱱᱚᱰᱮ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱜ ᱢᱟ, KG two PG Ol Chiki ᱛᱮ ᱱᱚᱰᱮ ᱦᱚᱸ ᱥᱩᱨᱩᱜ ᱢᱟ᱾ ᱵᱚᱭᱦᱟ ᱠᱚ, ᱱᱤᱭᱟᱹ ᱜᱮ ᱫᱤᱥᱚᱢ ᱦᱚᱲ ᱴᱷᱮᱱ ᱱᱤᱵᱮᱫᱚᱱ ᱢᱮᱱᱟᱜᱼᱟ, ᱨᱤᱠᱩᱭᱮᱥᱴ ᱢᱮᱱᱟᱜᱼᱟ ᱡᱮ ᱚᱞᱪᱤᱠᱤ ᱦᱟᱨᱟ ᱵᱩᱨᱩ ᱨᱮ ᱡᱚᱛᱚ ᱦᱚᱲ ᱵᱚᱱ ᱜᱚᱲᱚᱜ ᱢᱟ᱾ ᱢᱤᱫ ᱫᱤᱱ ᱡᱷᱟᱲᱠᱷᱚᱸᱰ ᱨᱮ ᱥᱟᱱᱛᱷᱟᱞᱤ ᱨᱟᱡᱽ ᱯᱟᱹᱨᱥᱤ ᱦᱩᱭ ᱞᱮᱱᱠᱷᱟᱱ ᱱᱚᱣᱟ ᱚᱞᱪᱤᱠᱤ ᱞᱤᱯᱤ ᱛᱮᱜᱮ ᱚᱯᱷᱤᱥ ᱠᱚᱨᱮ, ᱥᱠᱩᱞ ᱠᱚᱨᱮ, ᱥᱮ ᱛᱤᱱᱟᱹᱜ ᱥᱚᱨᱠᱟᱨᱤ ᱚᱯᱷᱤᱥ ᱢᱮᱱᱟᱜᱼᱟ, ᱠᱟᱨᱡᱟᱞᱚᱭ ᱢᱮᱱᱟᱜᱼᱟ, ᱚᱸᱰᱮ ᱚᱞᱚᱜᱚᱜᱼᱟ᱾ ᱟᱫᱚ ᱵᱚᱭᱦᱟ ᱠᱚ, ᱚᱞᱪᱤᱠᱤ ᱫᱮᱵᱚᱱ ᱦᱟᱨᱟ ᱵᱩᱨᱩᱭ ᱢᱟ, ᱟᱨ ᱱᱚᱣᱟ ᱪᱤᱠᱤ ᱫᱚ ᱡᱚᱛᱚ ᱦᱚᱲ ᱵᱚᱱ ᱪᱮᱫ ᱟᱠᱚ ᱢᱟ᱾ ᱢᱟ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾